ᱞᱮᱱᱟ, ᱢᱟᱱᱮ ᱛᱮᱦᱮᱧ ᱫᱚ ᱠᱟᱹᱴᱤᱡ ᱠᱚ ᱨᱚᱦᱚᱲ ᱧᱚᱜ ᱟᱠᱟᱱᱟ᱾ ᱟᱨ ᱱᱩᱠᱩ ᱫᱚ ᱯᱩᱨᱟᱹ ᱥᱟᱭᱤᱡ ᱛᱮ ᱫᱚᱦᱚ ᱫᱚᱨᱠᱟᱨ, ᱮᱱᱠᱷᱟᱱ ᱫᱚ ᱞᱚᱜᱚᱱ ᱨᱚᱦᱚᱲᱚᱜᱼᱟ ᱠᱚ᱾ ହେଇଗଲା ନା? ବରାବର। ଆଉ ଅଛି? ନାଇଁ, ଠିକ୍ ଅଛି। ଠିକ୍ ଅଛି। ଠିକ୍ ଅଛି। କେତେ କିଲୋ ପାଖାପାଖି ହେବ? ᱤᱭᱟᱹ ᱯᱩᱨᱟᱹ 15 ᱠᱤᱞᱳ᱾ ᱟᱨ ᱱᱩᱠᱩ ᱫᱚ ᱱᱟᱦᱟᱜ ᱢᱟᱱᱮ ᱠᱩᱠᱩᱰᱟ ᱢᱟᱪᱷᱚ ᱠᱚ ᱢᱮᱛᱟ ᱠᱚᱣᱟ᱾ ᱟᱫᱚ ᱡᱟᱦᱟᱱᱟᱜ ᱯᱟᱴᱤ ᱛᱟᱹᱞᱤᱧ ᱯᱟᱨᱟᱫᱤᱯ ᱵᱟᱞᱟ, ᱩᱱᱤ ᱯᱟᱴᱤ ᱛᱟᱹᱞᱤᱧ ᱠᱟᱹᱢᱤ ᱨᱮ ᱢᱮᱱᱟᱭᱟ, ᱮᱱᱠᱷᱟᱱ ᱫᱚ ᱤᱧ ᱦᱚᱨᱦᱚ ᱟᱠᱟᱫ ᱠᱚᱣᱟ᱾ ᱟᱡ ᱱᱟᱦᱟᱜ ᱦᱮᱡ ᱞᱮᱱᱠᱷᱟᱱ ᱫᱚ ᱩᱴᱷᱟᱹᱣ ᱟᱹᱧ᱾ ᱵᱩᱞᱩᱝ ᱟᱨ ᱥᱟᱥᱟᱝ ᱢᱮᱥᱟ ᱠᱟᱛᱮ ᱛᱟᱥᱮ ᱟᱠᱟᱱᱟ, ᱢᱟᱱᱮ ᱵᱩᱞᱩᱝ ᱟᱨ ᱟᱵᱚ ᱥᱟᱥᱟᱝ᱾ ᱥᱟᱥᱟᱝ ᱮᱢ ᱠᱷᱟᱱ ᱫᱚ ᱯᱩᱨᱟᱹ ᱯᱷᱨᱮᱥ ᱫᱷᱟᱨᱟ ᱛᱟᱦᱮᱱᱟ᱾ ᱟᱨ ᱱᱩᱠᱩ ᱫᱚ ᱯᱚᱴᱟ ᱚᱰᱚᱠ ᱟᱠᱟᱱᱟ, ᱵᱟᱠᱷᱟᱱ ᱫᱚ ᱢᱚᱬᱮ ᱜᱚᱴᱮᱡ ᱨᱮ 1 ᱠᱤᱞᱳ ᱠᱚ ᱦᱩᱭᱩᱜᱼᱟ ᱱᱩᱠᱩ ᱦᱟᱹᱠᱩ᱾ ᱢᱟᱱᱮ ᱱᱚᱜᱼᱚ ᱱᱚᱝᱠᱟ ᱛᱟᱠᱚ ᱥᱤᱱᱟᱨᱤ, ᱢᱤᱫᱴᱮᱱ ᱢᱮᱥᱟ ᱞᱮᱱᱠᱷᱟᱱ ᱱᱤᱱᱟᱹᱜ ᱢᱟᱨᱟᱝ, ᱢᱟᱱᱮ ᱯᱚᱴᱟ ᱡᱩᱫᱤ ᱛᱟᱭ ᱛᱟᱦᱮᱱᱟ, ᱮᱱᱠᱷᱟᱱ ᱫᱚ ᱡᱟᱦᱟᱸ ᱨᱮᱦᱚᱸ ᱢᱟᱱᱮ 250 ᱯᱞᱟᱥ ᱮ ᱛᱟᱦᱮᱱᱟ ᱢᱤᱫᱴᱮᱡ ᱦᱟᱹᱠᱩ᱾ ᱧᱮᱞ ᱯᱮ ᱛᱟᱵᱚ ᱛᱤᱱᱟᱹᱜ ᱠᱩᱦᱰᱤ ᱟᱠᱟᱫᱼᱟᱭ, ᱢᱟᱱᱮ ᱫᱷᱩᱣᱟᱹ ᱪᱮᱫ ᱞᱮᱠᱟ᱾ ᱟᱨ ᱱᱚᱣᱟ ᱫᱚ ᱱᱟᱜ ᱛᱟᱵᱚ ᱦᱩᱭᱩᱜ ᱠᱟᱱᱟ ᱮᱱᱴᱨᱤ ᱜᱮᱴ᱾ ᱟᱨ ᱱᱚᱜᱼᱚ ᱱᱚᱝᱠᱟ ᱛᱟᱵᱚ ᱧᱮᱞᱚᱜ ᱠᱟᱱᱟ ᱜᱮᱴ ᱫᱚ ᱥᱴᱤᱞ ᱞᱤᱢᱤᱴᱮᱰ ᱟᱭᱨᱚᱱ ᱢᱟᱭᱤᱱᱥ᱾ ᱱᱚᱜᱼᱚ ᱱᱚᱝᱠᱟ ᱱᱟᱜ ᱠᱚᱲᱟ ᱠᱚ ᱚᱱᱮ ᱚᱱᱠᱟ ᱰᱤᱭᱩᱴᱤ ᱠᱚᱨᱮ ᱢᱮᱱᱟᱜ ᱠᱚᱣᱟ᱾ ᱟᱨ ᱟᱞᱮᱭᱟᱜ ᱫᱚ ᱪᱟᱵᱟᱭᱮᱱᱟ, ᱱᱩᱭ ᱟᱣᱩᱴᱟᱭ ᱱᱟᱜ ᱱᱤᱛᱚᱜ᱾ ᱟᱨ ᱱᱚᱣᱟ ᱠᱚᱨᱮ ᱫᱚ ᱵᱟᱦᱟ ᱫᱟᱨᱮ ᱠᱚ ᱛᱟᱦᱮᱸ ᱞᱮᱱᱟ, ᱜᱚᱡ ᱪᱟᱵᱟ ᱟᱠᱟᱱᱟ᱾ NH ᱱᱚᱣᱟ ᱦᱩᱭᱩᱜ ᱠᱟᱱᱟ 20, NH 520᱾ ᱥᱚᱥᱤᱠᱟᱲ᱾ ଏଇ ବାବୁ, ତୋର କେନ୍ତି ଥିଲା? ତୋର କେନ୍ତି ଥିଲା? ଆଉ ତୋର? ଷ୍ଟୋର। ଆଉ ମୋଟା ଭାଇ, ତୋର କେନ୍ତି ଥିଲା? ମୋର ସେ ବି ଉପରେ ଅଛି। ବାସ୍, ଆପଣଙ୍କର ଆଜ୍ଞା? ବାସ୍କେ ବାବୁ। ବାସ୍କେ ବାବୁ, ମୋର ବାସ୍କେ ବାବୁ। ମାଙ୍ଗାଜି। ଏଇଠି ଆପଣ, ଏଇଠି। ମୋର ଥିଲା ଆଜ୍ଞା manganese back side. Back side. ମୋର ତ ଥିଲା ଏଇ ବିଲ୍ଡିଂ। ବାସ୍, ଏଇଭଳିଆ ଆମର ପିଲା କାହିଁକି ନା ଯାଇକରି ଉପମା ଖାଇମେ। ଆଉ ଉପମାକୁ ଘୁଗୁନି। ଉପମାକୁ ଘୁଗୁନି। ଖାଇକି ଶୋଇପଡ଼ିବୁ। ଆଣିବ। ହଁ? ତୁମେ ଆଣିବ ସେଟା ଏକାଥର ଗୋଟେ ହାଣ୍ଡି ନେଇଯିବ। ଉପମାଟା ତ ହେଇଯିବ ନା ଶୀଘ୍ର। ଆଜି କୁଆଡ଼େ ଖେଳ ଥିଲା ନା ଯିବା ଖେଳ ଦେଖି? କେଣ୍ଡି? ବ୍ରଏଲର ଖେଳ। ଆମର ବି ସିଫ୍ଟ ଅଛି। ଏଇ ଧାମରାରେ ଖେଳୁଛି। ଧାମରା ଯିବା? ତମର କି ସିଫ୍ଟ? ମୋର D। ଓହୋ, କହୁଥିଲେ। B ଥିବ ଇସ, B ତ ରହିବ 2 ଦିନ ନାଇଟ୍ ଗାନା ଲୋଡ୍ କରାହବ ଏଠି ଯେ। ଭାଇ, ତୁମର ଗାନା ନାଇଁ? ᱠᱟᱱ ᱜᱮᱭᱟ ᱵᱩᱡᱷᱟᱹᱣ᱾ ᱱᱚᱜᱼᱚᱭ ᱫᱟᱠᱟ ᱛᱚᱨᱠᱟᱨᱤ ᱟᱨ ᱱᱚᱛᱮ ᱢᱚᱴᱚᱨ ᱱᱟᱦᱟᱜ᱾ ᱟᱨ ᱚᱱᱟ ᱫᱚ ᱱᱟᱦᱟᱜ ᱠᱮᱱᱴᱤᱱ ᱨᱮ ᱛᱟᱵᱚ ᱟᱹᱣᱨᱤ ᱦᱩᱭᱩᱜᱼᱟ, ᱱᱟᱥᱛᱟ ᱠᱚᱫᱚ ᱟᱹᱣᱨᱤ ᱦᱩᱭᱩᱜᱼᱟ ᱠᱮᱱᱴᱤᱱ ᱨᱮ ᱱᱟᱦᱟᱜ᱾ ᱚᱱᱟ ᱛᱟᱵᱚ 8ᱴᱟ ᱵᱚᱲᱮ ᱡᱤᱝ ᱨᱮ ᱱᱟᱥᱛᱟ ᱦᱩᱭᱩᱜᱼᱟ᱾ ᱟᱫᱚ ᱦᱚᱞᱟᱱᱟᱜ ᱫᱟᱠᱟ ᱠᱚ ᱢᱮᱱᱟᱜᱼᱟ, ᱩᱛᱩ ᱠᱚ ᱢᱮᱱᱟᱜᱼᱟ, ᱯᱚᱴᱚᱞ ᱩᱛᱩ ᱠᱚ, ᱚᱱᱟ ᱠᱚ ᱡᱚᱢ ᱵᱟᱲᱟ ᱠᱟᱛᱮ ᱨᱮᱥᱴ ᱤᱫᱤ ᱦᱩᱭᱩᱜᱼᱟ᱾ ᱟᱨ ᱱᱟᱥᱛᱟ ᱦᱩᱭ ᱞᱮᱱᱠᱷᱟᱱ ᱱᱟᱥᱛᱟ ᱦᱚᱸ ᱡᱚᱢ ᱦᱩᱭᱩᱜᱼᱟ ᱱᱟᱦᱟᱜ᱾ ᱛᱮᱦᱮᱧ ᱦᱚᱸ ᱜᱮ ᱥᱮᱢ, ᱢᱟᱱᱮ ᱦᱚᱞᱟ ᱱᱟᱭᱤᱴ ᱥᱤᱯᱴ, ᱛᱮᱦᱮᱧ ᱦᱚᱸ ᱜᱮ ᱱᱟᱭᱤᱴ ᱥᱤᱯᱴ᱾ ᱟᱨ 2 ᱫᱤᱱ ᱦᱩᱭᱱᱟ ᱱᱟᱦᱟᱜ᱾ ᱟᱨ ᱨᱟᱵᱟᱝ ᱫᱤᱱ ᱥᱮᱴᱮᱨ ᱮᱱᱟ, ᱱᱤᱛᱚᱜ ᱟᱹᱰᱤ ᱨᱟᱵᱟᱝ ᱠᱟᱱᱟ᱾ ᱟᱨ ᱠᱩᱦᱲᱤ ᱠᱟᱜ ᱜᱮᱭᱟ ᱱᱤᱛᱚᱜ, 6:30 ᱵᱟᱡᱟᱣᱮᱱ ᱜᱮᱭᱟ, 2 ᱠᱤᱞᱳ ᱨᱟᱜᱟ᱾ ᱟᱨ ᱛᱮᱦᱮᱧ ᱫᱚ ᱢᱚᱨᱱᱤᱝ ᱣᱟᱨᱠ ᱠᱚᱫᱚ ᱵᱟᱹᱱᱩᱜ ᱟᱹᱱᱤᱡ᱾ ᱟᱨ ᱤᱱᱟᱹ ᱵᱟᱨᱥᱤᱧ ᱠᱚ ᱠᱟᱹᱢᱤ ᱦᱚᱪᱚ ᱠᱮᱫ ᱞᱮᱭᱟ᱾ ᱟᱨ ᱨᱟᱵᱟᱝ ᱠᱟᱱᱛᱮ ᱯᱟᱞᱮ ᱵᱟᱠᱚ ᱠᱟᱹᱢᱤ ᱦᱚᱪᱚᱭᱮᱫ ᱞᱮᱭᱟ ᱱᱟᱦᱟᱜ ᱱᱤᱛᱚᱜ ᱫᱚ᱾ ᱟᱨ ᱱᱚᱸᱰᱮ ᱱᱟᱦᱟᱜ ᱵᱟᱦᱟ ᱫᱟᱨᱮ ᱨᱚᱦᱚᱭ ᱦᱩᱭᱩᱜᱼᱟ᱾ ᱯᱩᱨᱟᱹ ᱪᱤᱞᱰ ᱣᱟᱴᱟᱨ ᱤᱫᱤ ᱦᱩᱭᱩᱜ ᱠᱟᱱᱟ, ᱟᱠᱣᱟᱜᱟᱨᱰ ᱫᱟᱜ ᱱᱟᱦᱟᱜ ᱱᱚᱛᱮ ᱫᱚ᱾ ᱯᱩᱨᱟᱹ ᱪᱤᱞᱰ ᱣᱟᱴᱟᱨ᱾ ᱜᱟᱨᱰᱮᱱ ᱦᱚᱸ ᱵᱮᱱᱟᱣ ᱠᱟᱱᱟ, ᱱᱚᱝᱠᱟ ᱛᱮᱫᱚ ᱵᱟᱦᱟ ᱫᱟᱨᱮ ᱨᱚᱦᱚᱭᱚᱜᱼᱟ ᱱᱟᱦᱟᱜ᱾ ᱛᱟᱯᱚᱨ ᱱᱚᱜᱼᱚ ᱱᱚᱝᱠᱟ ᱥᱟᱭᱤᱰ ᱥᱟᱭᱤᱰ ᱛᱮ ᱤᱴᱟᱹ ᱞᱮ ᱮᱢ ᱠᱟᱜᱼᱟ᱾ ᱟᱨ ᱛᱮᱦᱮᱧ ᱫᱚ ᱯᱟᱞᱮ ᱪᱷᱩᱴᱤ ᱜᱮᱭᱟ ᱠᱟᱹᱢᱤ ᱠᱚᱫᱚ᱾ ᱟᱨ ᱰᱨᱮᱱ ᱨᱮᱫᱚ ᱫᱟᱜ ᱫᱚ ᱵᱟᱹᱱᱩᱜ ᱟᱹᱱᱤᱡ ᱱᱟᱦᱟᱜ᱾ ᱫᱮᱠᱷᱵᱟ ᱫᱟᱱᱟ ᱦᱤᱡᱩᱜ ᱠᱟᱱᱟ ᱱᱟᱦᱟᱜ ᱢᱤᱫᱴᱤᱡ ᱡᱟᱦᱟᱸ ᱢᱚᱦᱟᱵᱟᱛᱭᱟ᱾ ᱛᱚ ᱤᱱ ᱨᱮᱜᱮ ᱪᱮᱫ ᱞᱮᱠᱟ ᱦᱩᱭᱩᱜᱼᱟ ᱱᱟᱦᱟᱜ ᱯᱚᱨᱤᱥᱛᱷᱤᱛᱤ᱾ ᱟᱨ ᱱᱩᱭ ᱦᱩᱭᱩᱜ ᱠᱟᱱᱟ CO ᱥᱟᱦᱟᱵ ᱪᱟᱢᱯᱟᱭ ᱥᱚᱨᱮᱱ᱾ ᱳᱭ ᱪᱟᱢᱯᱟᱭ᱾ ᱯᱟᱨᱴᱤ ᱛᱟᱹᱞᱤᱧ ᱦᱮᱡ ᱮᱱᱟᱭ ᱠᱟᱹᱢᱤ ᱠᱷᱚᱱ᱾ ᱫᱟᱠᱟ ᱡᱚᱢ ᱥᱟᱹᱛ ᱠᱮᱫ ᱠᱷᱟᱱ ᱦᱟᱸᱜ ᱟᱡ ᱦᱤᱡᱩᱜᱼᱟ ᱱᱚᱰᱮ᱾ ᱟᱨ ᱱᱩᱠᱩ ᱫᱚ ᱢᱟᱱᱮ ᱠᱟᱹᱢᱤ ᱠᱟᱛᱮ ᱱᱟᱦᱟᱜ ᱠᱚ ᱦᱤᱡᱩᱜ ᱠᱟᱱᱟ ᱱᱤᱛᱚᱜ ᱫᱚ, ᱪᱷᱩᱴᱤᱭᱮᱱᱟ ᱠᱚ 2 ᱵᱟᱡᱮ᱾ ଏ କି ମାଛ ଏ ବିକଞ୍ଚନି ଅଛନ୍? ଓ, ଏ କି ମାଛ? ଏ ପୁଣ୍ଟା ବି ବୋରେ ନାଇଁ ଜାଗାର। ଏଇ ଜରାଡ଼ିଟା ଭଲ ମାଛ। ଏ ବହୁତ ହାର୍ଡ ବାସ୍ନା ହଉଛନ୍। ହେଁ? ଦାଣ୍ଡଟା ଡେଞ୍ଜର, ଶଳା ସର୍ଫ ମାରିକି ମୁଁ ଇଏ କଲି ପଛେ ସେ ସ୍ମେଲ୍ ଗଲାନି। ହଉ ଦିଅ, ପ୍ୟାକିଂ କରବା। କେମିତି ଭର୍ତ୍ତି କରବା କୁହ? ଏଟା ଝାରି ଦିଅ, ଆଉ କଣ୍ଟା ବାଜିବନି ଯେମିତି ହାତରେ। ହେଁ? ଏଠି ହେବ ନା ସବୁ ମାଛ? ସବୁ ମାଛ ହେବେ? ତ କ'ଣ କରିବୁ? ପୁରା କଞ୍ଚା ମାଛ। ତ ତ ପଡ଼ିଆରେ ଇଏ କିନା। ଆଉ ବାବୁ, ଟସ୍ ହେଲା କି ନାଇଁ? ହଁ, ଟସ୍ ପାଇଛି। ଆମର କିଏ ଅଛି? ବୋଲିଂ। ହେଁ? Bowling, bowling. Bowling ଅଛି ନା? କେତେ ବଲ୍ ଲଗା ଖେଳବା କହ? କେତେ ବଲ୍ ଲଗା ଖେଳବା କହ? ଓ, ଏଇ। କେତେ ଓଭର, କେତେ ଓଭର? ᱟᱨ ᱛᱚ ᱮᱱᱮᱡ ᱜᱮ ᱦᱩᱭᱩᱜᱼᱟ ᱱᱟᱦᱟᱜ 8-8 ᱳᱵᱷᱟᱨ᱾ ᱟᱨ ᱫᱮᱠᱷᱵᱟ ᱮᱱᱮᱡ ᱥᱟᱹᱛ ᱠᱟᱛᱮ ᱪᱮᱫ ᱠᱚ, ᱟᱨ ᱛᱮᱦᱮᱧ ᱢᱟ ᱰᱤᱭᱩᱴᱤ ᱠᱚᱦᱚᱸ ᱵᱟᱹᱱᱩᱜ ᱟᱹᱱᱤᱡ᱾ ᱥᱴᱟᱱᱰ ᱵᱟᱭ ᱢᱮᱱᱠᱷᱟᱱ ᱫᱚ ᱛᱮᱦᱮᱧ ᱫᱚ ᱠᱟᱹᱢᱤ ᱠᱚ ᱵᱟᱠᱚ ᱮᱢ ᱠᱟᱜᱼᱟ, ᱯᱞᱮᱭᱟᱨ ᱞᱮ ᱰᱷᱮᱨ ᱜᱮᱛᱮ ᱥᱴᱟᱱᱰ ᱵᱟᱭ᱾ ᱟᱨ ᱫᱮᱠᱷᱵᱟ, ᱟᱨ ᱜᱟᱯᱟ ᱢᱮᱭᱟᱝ ᱫᱚ ᱱᱟᱦᱟᱜ ᱚᱲᱟᱜ ᱛᱮ ᱪᱟᱞᱟᱣ ᱦᱩᱭᱩᱜᱼᱟ᱾ ᱱᱚᱰᱮ ᱜᱮ ᱱᱟᱦᱟᱜ ᱜᱤᱫᱽᱨᱟᱹ ᱠᱚ ᱵᱚᱞ ᱠᱚ ᱮᱱᱮᱡ ᱠᱟᱱ ᱛᱟᱦᱮᱸᱫ, ᱱᱤᱛᱚᱜ ᱫᱚ ᱵᱟᱠᱚ ᱮᱱᱮᱡ ᱵᱟᱲᱟᱭᱟ᱾ ᱟᱨ ᱟᱞᱮ ᱱᱤᱛᱚᱜ ᱠᱨᱤᱠᱮᱴ ᱞᱮ ᱮᱱᱮᱡᱼᱟ, ᱱᱩᱠᱩ ᱡᱚᱛᱚ ᱠᱨᱤᱠᱮᱴ ᱯᱞᱮᱭᱟᱨ ᱠᱟᱱᱟ ᱠᱚ᱾ ᱟᱨ ᱵᱚᱞ ᱮᱱᱮᱡ ᱯᱞᱮᱭᱟᱨ ᱠᱚᱦᱚᱸ ᱵᱟᱹᱱᱩᱜ ᱠᱚᱣᱟ, ᱚᱱᱟ ᱪᱤᱠᱟᱹ ᱠᱨᱤᱠᱮᱴ ᱠᱚ ᱨᱮᱦᱚᱸ ᱮᱱᱮᱡ ᱵᱟᱲᱟ ᱨᱮᱱᱟᱜ ᱟᱨ ᱠᱟᱛᱷᱟ᱾ ᱱᱤᱛᱚᱜ ᱫᱚ ᱱᱟᱦᱟᱜ ᱴᱟᱭᱤᱢ ᱦᱩᱭᱱᱟ ᱛᱟᱵᱚ ᱡᱚᱢ ᱨᱮᱱᱟᱜ᱾ ᱛᱮᱦᱮᱧ ᱫᱚ ᱱᱚᱜᱼᱚᱭ ᱱᱟᱦᱟᱜ ᱵᱤᱞᱤ ᱵᱟᱨᱭᱟ ᱟᱨ ᱮᱸᱰᱮ ᱠᱟᱛᱮ ᱱᱚᱜᱼᱚᱭ ᱩᱛᱩ᱾ ᱛᱚ ᱱᱚᱣᱟ ᱜᱮ ᱡᱚᱢ ᱠᱟᱛᱮ ᱱᱟᱦᱟᱜ ᱡᱟᱹᱯᱤᱫ ᱦᱩᱭᱩᱜᱼᱟ᱾ ᱜᱩᱰ ᱱᱟᱭᱤᱴ᱾ ᱱᱮᱠᱥᱴ ᱵᱷᱤᱰᱤᱭᱳ ᱨᱮ ᱱᱟᱦᱟᱜ ᱵᱚᱱ ᱧᱟᱯᱟᱢᱟ᱾ ᱡᱚᱦᱟᱨ ᱜᱮ᱾